ᱵᱚᱭᱦᱟ, ᱥᱟᱱᱟᱢ ᱠᱷᱚᱱᱟᱜ ᱢᱟᱲᱟᱝ ᱛᱮ ᱢᱟᱨᱟᱝ ᱠᱚᱫᱚ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢᱤᱧ ᱪᱟᱞ ᱟᱵᱚᱱ ᱠᱟᱱᱟ᱾ ᱟᱫᱚ ᱢᱟ ᱛᱮᱦᱮᱧ ᱟᱨᱦᱚᱸ ᱟᱨ ᱢᱤᱫ ᱱᱟᱣᱟ ᱵᱷᱤᱰᱤᱭᱳᱧ ᱟᱹᱜᱩ ᱟᱠᱟᱫ ᱛᱟᱵᱚᱱᱟ᱾ ᱚᱱᱟ ᱛᱷᱩᱛᱤ ᱨᱮᱱᱟᱜ ᱧᱩᱛᱩᱢ ᱫᱚ ᱦᱩᱭᱩᱜ ᱠᱟᱱᱟ ᱟᱭᱳ᱾ ᱢᱟ ᱛᱟᱦᱚᱞᱮ ᱥᱟᱱᱟᱢ ᱠᱚᱜᱮ ᱢᱩᱪᱟᱹᱫ ᱦᱟᱹᱵᱤᱡ ᱵᱚᱱ ᱟᱸᱡᱚᱢ ᱥᱟᱸᱜᱮ ᱠᱟᱜ ᱢᱟ᱾ ᱟᱭᱳ, ᱟᱭᱳ ᱦᱚᱦᱚ ᱫᱚ ᱛᱤᱱᱟᱹᱜ ᱥᱤᱵᱤᱞ, ᱛᱤᱱᱟᱹᱜ ᱥᱚᱲᱚᱢ, ᱛᱤᱱᱟᱹᱜ ᱟᱯᱱᱟᱨ, ᱛᱤᱱᱟᱹᱜ ᱱᱟᱯᱟᱭ ᱟᱲᱟᱝ ᱠᱟᱱᱟ᱾ ᱥᱟᱹᱨᱤᱜᱮ ᱫᱷᱟᱹᱨᱛᱤ ᱨᱮ ᱵᱟᱥ ᱢᱤᱫᱴᱟᱝ ᱱᱚᱝᱠᱟᱱ ᱡᱚᱯᱲᱟᱣ ᱛᱚᱯᱚᱞ ᱠᱟᱱᱟ, ᱚᱠᱟ ᱨᱮᱫᱚ ᱚᱠᱟ ᱠᱩᱴᱷᱤᱭᱟᱹ ᱜᱮ ᱵᱟᱹᱱᱩᱜᱼᱟ᱾ ᱱᱚᱝᱠᱟᱱ ᱢᱤᱫ ᱱᱟᱹᱭ ᱫᱟᱜ ᱨᱮᱱᱟᱜ ᱦᱮᱞᱠᱟᱣ ᱢᱮᱱᱟᱜ ᱟᱠᱟᱫᱟ᱾ ᱩᱨᱜᱩᱢ ᱟᱨ ᱨᱮᱭᱟᱲ ᱟᱦᱟᱞ ᱨᱮᱱᱟᱜ ᱟᱵᱷᱟᱥ ᱟᱨ ᱥᱚ ᱥᱚᱸᱫᱷᱟᱲ ᱨᱮᱱᱟᱜ ᱞᱟᱹᱵᱤᱫ ᱢᱚᱦᱚᱠ ᱢᱮᱱᱟᱜᱼᱟ᱾ ᱟᱭᱳᱣᱟᱜ ᱦᱚᱵᱚᱨ ᱨᱮ ᱱᱚᱝᱠᱟᱱ ᱩᱨᱜᱩᱢ ᱟᱨ ᱜᱩᱛᱞᱩ ᱨᱮᱭᱟᱲ ᱨᱮᱱᱟᱜ ᱟᱦᱥᱟᱥ ᱢᱮᱱᱟᱜ ᱟᱠᱟᱫᱟ, ᱡᱮᱢᱚᱱ ᱦᱟᱹᱨᱭᱟᱹᱲ ᱫᱷᱩᱵᱤ ᱜᱷᱟᱥ ᱨᱮᱱᱟᱜ ᱞᱚᱜᱚ ᱵᱤᱪᱷᱱᱟᱹ ᱨᱮᱢ ᱡᱟᱹᱯᱤᱫ ᱟᱠᱟᱫ ᱞᱮᱠᱟᱜᱮ᱾ ᱟᱭᱳ ᱫᱚ ᱱᱚᱣᱟ ᱢᱤᱫᱴᱟᱝ ᱦᱚᱦᱚ ᱟᱲᱟᱝ ᱟᱸᱡᱚᱢ ᱞᱟᱹᱜᱤᱫ ᱛᱮ ᱥᱟᱱᱟᱢᱟᱜ ᱮᱛᱚᱢ ᱠᱟᱛᱮ ᱟᱡᱟᱜ ᱡᱤᱣᱤ ᱟᱞᱟᱭ ᱫᱟᱲᱮᱭᱟᱛᱟᱭᱟ᱾ ᱢᱤᱫ ᱜᱤᱫᱽᱨᱟᱹ ᱡᱟᱱᱟᱢ ᱞᱟᱹᱜᱤᱫ ᱛᱮ ᱟᱡᱟᱜ ᱟᱭᱢᱟ ᱞᱮᱠᱟᱱ ᱨᱩᱯᱮ ᱛᱚᱞ ᱛᱟᱦᱮᱱ ᱛᱟᱭᱟ᱾ ᱩᱱᱤ ᱜᱤᱫᱽᱨᱟᱹ ᱦᱟᱨᱟ ᱵᱩᱨᱩᱭᱮ ᱠᱷᱟᱹᱛᱤᱨ ᱟᱭᱳ ᱫᱚ ᱟᱡᱟᱜ ᱟᱹᱰᱤ ᱞᱮᱠᱟᱱ ᱵᱷᱮᱜᱟᱨ ᱵᱷᱮᱜᱟᱨ ᱨᱩᱯ ᱩᱫᱩᱜ ᱠᱟᱛᱮ ᱟᱡ ᱦᱚᱸ ᱡᱟᱱᱟᱢ ᱨᱩᱣᱟᱹᱲᱚᱜ ᱦᱩᱭᱩᱜ ᱛᱟᱭᱟ᱾ ᱰᱚᱸᱰᱮᱠ ᱰᱚᱸᱰᱮᱠ ᱩᱱᱤᱭᱟᱜ ᱫᱤᱞ ᱫᱟᱨᱦᱟ ᱨᱮ ᱫᱟᱭᱟ ᱢᱟᱭᱟ ᱦᱮᱞᱠᱟᱣ ᱟᱠᱟ ᱛᱟᱦᱮᱱᱟ᱾ ᱡᱤᱭᱚᱱ ᱨᱮᱱᱟᱜ ᱪᱚᱴ ᱯᱷᱮᱰ ᱨᱮ ᱩᱱᱤᱭᱟᱜ ᱨᱩᱢᱩᱧ ᱨᱩᱢᱩᱧ ᱡᱩᱦᱟᱹᱨ ᱦᱟᱹᱴᱤᱧ ᱟᱬᱜᱚ ᱨᱟᱠᱟᱵ ᱟᱠᱟ ᱛᱟᱦᱮᱱᱟ᱾ ᱰᱟᱺᱜᱩᱣᱟᱹ ᱚᱠᱛᱚ ᱨᱮ ᱢᱤᱫ ᱠᱩᱲᱤ ᱜᱤᱫᱽᱨᱟᱹ ᱛᱤᱱᱟᱹᱜ ᱥᱟᱡᱟᱣ ᱥᱟᱯᱲᱟᱣ ᱨᱮᱱᱟᱜ ᱮ ᱨᱤᱠᱟᱹ ᱟᱹᱭᱠᱟᱹᱣᱟ, ᱵᱟᱯᱞᱟ ᱛᱟᱭᱚᱢ ᱚᱱᱠᱟᱜᱮ ᱟᱭᱳ ᱵᱮᱱᱟᱣ ᱨᱮᱱᱟᱜ ᱨᱟᱹᱥᱠᱟᱹᱭ ᱥᱚᱫᱚᱨᱟ᱾ ᱡᱤᱭᱚᱱ ᱨᱮ ᱢᱤᱫ ᱦᱟᱦᱟᱲᱟ ᱨᱮᱱᱟᱜ ᱫᱟᱹᱣᱦᱤ ᱵᱟᱹᱛᱤ ᱢᱟᱨᱥᱟᱞ ᱧᱮᱞ ᱧᱟᱢᱚᱜᱼᱟ᱾ ᱟᱭᱳᱣᱟᱜ ᱢᱩᱠᱷᱟᱹᱱ ᱨᱮ ᱡᱟᱦᱟᱸ ᱛᱤᱱᱟᱹᱜ ᱠᱚᱥᱴᱚ ᱛᱟᱞᱟ ᱨᱮᱦᱚᱸ ᱢᱤᱫ ᱞᱮᱠᱟᱱ ᱨᱟᱹᱥᱠᱟᱹ ᱯᱮᱨᱮᱡ ᱥᱟᱹᱲᱮᱨ ᱨᱮᱱᱟᱜ ᱨᱟᱹᱥᱠᱟᱹ ᱡᱷᱟᱞᱠᱟᱣ ᱧᱮᱞ ᱧᱟᱢᱚᱜᱼᱟ᱾ ᱚᱱᱟ ᱫᱚ ᱟᱡᱟᱜ ᱤᱱᱵᱚᱨᱚ ᱥᱟᱞᱟᱜ ᱛᱮ ᱡᱤᱞᱟᱹᱫᱚᱜᱼᱟ᱾ ᱟᱭᱳᱣᱟᱜ ᱟᱯᱱᱟᱨ ᱛᱮ ᱥᱤᱥᱤᱨ ᱥᱟᱹᱭᱡᱟ ᱥᱤᱨᱡᱚᱱ ᱧᱮᱞᱛᱮ ᱟᱡᱟᱜ ᱢᱚᱱᱮ ᱨᱟᱹᱥᱠᱟᱹ ᱛᱮ ᱩᱯᱞᱟᱹᱜᱼᱟ᱾ ᱦᱟᱡᱟᱨ ᱜᱚᱴᱟᱝ ᱫᱮᱣᱦᱮ ᱵᱟᱹᱛᱤ ᱨᱮᱱᱟᱜ ᱢᱟᱨᱥᱟᱞ ᱡᱷᱤᱞᱢᱤᱞᱟᱹᱜᱼᱟ᱾ ᱥᱚᱨᱚᱢ ᱛᱮ ᱟᱨ ᱥᱚᱲᱚᱢ ᱛᱮ ᱡᱚᱞᱚᱜ ᱫᱮᱣᱦᱮ ᱵᱟᱹᱛᱤ ᱨᱮᱱᱟᱜ ᱨᱤᱯᱤᱫ ᱛᱮ ᱱᱟᱣᱟ ᱵᱷᱟᱵᱽ ᱨᱮᱱᱟᱜ ᱚᱠᱟ ᱵᱷᱟᱥᱟ ᱟᱨ ᱨᱚᱲ ᱜᱮ ᱛᱩᱞᱟᱹᱡᱚᱠᱷᱟ ᱵᱟᱝ ᱜᱟᱱᱚᱜᱼᱟ᱾ ᱚᱱᱟ ᱛᱮᱜᱮ ᱯᱟᱹᱦᱤᱞᱟᱜ ᱞᱟᱜᱽᱬᱮ ᱥᱮᱨᱮᱧ ᱨᱮᱦᱚᱸ ᱱᱚᱝᱠᱟ ᱠᱚ ᱜᱟᱜ ᱜᱟᱵᱟᱱ ᱫᱚᱦᱚ ᱦᱚᱴᱚ ᱟᱠᱟᱫᱟ᱾ ᱱᱤᱦᱟᱹᱛ ᱱᱟᱪᱟᱨ ᱨᱮᱦᱚᱸ ᱟᱭᱳ ᱫᱚ, ᱱᱤᱦᱟᱹᱛ ᱱᱤᱫᱷᱟᱹᱱ ᱨᱮᱦᱚᱸ ᱵᱟᱵᱟ ᱫᱚ, ᱟᱞᱚᱢ ᱦᱤᱲᱤᱧ ᱥᱟᱺᱜᱤᱧ ᱠᱤᱱᱟ ᱟᱭᱳ ᱵᱟᱵᱟ᱾ ᱟᱵᱚᱣᱟᱜ ᱚᱲᱟᱜ ᱨᱮ, ᱟᱵᱚᱣᱟᱜ ᱟᱲᱟᱝ ᱨᱮ ᱢᱤᱫ ᱱᱟᱯᱟᱭ ᱩᱭᱦᱟᱹᱨ ᱵᱷᱟᱵᱽᱱᱟ ᱨᱮᱱᱟᱜ ᱪᱷᱤᱢ ᱪᱷᱟᱢ ᱵᱟᱰᱟᱭ ᱧᱟᱢᱚᱜᱼᱟ᱾ ᱟᱵᱚᱣᱟᱜ ᱫᱷᱚᱨᱚᱢ ᱥᱟᱶᱛᱮ ᱟᱭᱢᱟ ᱫᱷᱚᱨᱚᱢ ᱥᱟᱶᱛᱟ ᱠᱚᱨᱮ ᱜᱮ ᱟᱭᱳ ᱫᱚ ᱫᱮᱵᱤ ᱢᱮᱱᱛᱮ ᱵᱚᱱ ᱦᱚᱦᱚᱣᱟᱭ ᱜᱮᱭᱟ᱾ ᱟᱵᱚᱣᱟᱜ ᱥᱟᱶᱛᱟ ᱨᱮ ᱫᱚ ᱠᱟᱹᱴᱤᱡ ᱠᱩᱲᱤ ᱜᱤᱫᱽᱨᱟᱹ ᱟᱨ ᱵᱟᱹᱦᱩ ᱮᱨᱟ ᱦᱚᱸ ᱚᱠᱛᱚ ᱡᱟᱹᱱᱤᱡ ᱫᱚ ᱟᱭᱳ ᱢᱮᱱᱛᱮ ᱦᱚᱸᱵᱚᱱ ᱦᱚᱦᱚ ᱟᱠᱚ ᱜᱮᱭᱟ᱾ ᱟᱭᱳᱣᱟᱜ ᱥᱟᱹᱣᱠᱟᱹᱨ ᱟᱨ ᱥᱟᱨᱦᱟᱣ ᱞᱟᱹᱜᱤᱫ ᱛᱮᱫᱚ ᱢᱤᱫ ᱫᱤᱱ ᱥᱩᱢᱩᱝ ᱫᱚ ᱵᱟᱝ, ᱯᱤᱲᱦᱤ ᱦᱚᱸ ᱯᱤᱲᱦᱤ ᱠᱚᱢ ᱜᱮᱭᱟ᱾ ᱢᱤᱫ ᱚᱱᱚᱞᱤᱭᱟᱹᱭ ᱚᱞ ᱦᱚᱴᱚ ᱟᱠᱟᱫ ᱞᱮᱠᱟ, ᱥᱟᱱᱟᱢ ᱱᱟᱹᱭ ᱨᱮᱱᱟᱜ ᱫᱟᱜ ᱠᱟᱹᱞᱤ ᱵᱮᱱᱟᱣ ᱠᱟᱛᱮ ᱟᱨ ᱱᱚᱣᱟ ᱫᱷᱟᱹᱨᱛᱤ ᱫᱚ ᱠᱟᱜᱚᱡᱽ ᱵᱮᱱᱟᱣ ᱠᱟᱛᱮ ᱦᱚᱸ ᱟᱭᱳᱣᱟᱜ ᱢᱩᱦᱤᱢ ᱨᱮᱱᱟᱜ ᱠᱟᱹᱦᱱᱤ ᱫᱚ ᱵᱟᱝ ᱵᱚᱱ ᱚᱞ ᱢᱩᱪᱟᱹᱫ ᱫᱟᱲᱮᱭᱟᱜ ᱜᱮᱭᱟ᱾ ᱚᱱᱟᱛᱮ ᱢᱤᱫ ᱦᱩᱰᱤᱧ ᱜᱤᱫᱽᱨᱟᱹᱢ ᱠᱩᱞᱤᱭᱮ ᱨᱮᱦᱚᱸ ᱚᱠᱚᱭᱮ ᱥᱚᱨᱮᱥᱟ, ᱩᱱᱤ ᱜᱤᱫᱽᱨᱟᱹ ᱦᱚᱸ ᱱᱚᱣᱟᱭ ᱢᱮᱱᱟ, ᱥᱟᱱᱟᱢ ᱠᱷᱚᱱᱟᱜ ᱤᱧ ᱟᱭᱳ ᱜᱮᱭ ᱥᱚᱨᱮᱥᱟ, ᱟᱭᱳ ᱜᱮᱭ ᱱᱟᱯᱟᱭᱟ᱾ ᱤᱧ ᱥᱩᱢᱩᱝ ᱴᱷᱮᱱ ᱫᱚ ᱵᱟᱝ, ᱟᱭᱳ ᱫᱚ ᱥᱟᱱᱟᱢ ᱠᱚᱴᱷᱮᱱ ᱜᱮᱭ ᱥᱚᱨᱮᱥ ᱦᱚᱛᱮᱛᱮ ᱟᱵᱚ ᱴᱷᱮᱱ ᱫᱚ ᱩᱱᱤ ᱜᱮ ᱟᱵᱚᱭᱤᱡ ᱟᱭᱳ ᱫᱚ᱾ ᱯᱨᱚᱛᱛᱮᱠ ᱵᱚᱪᱷᱚᱨ ᱜᱮ ᱤᱝᱨᱮᱡᱤ ᱢᱮ ᱪᱟᱸᱫᱳ ᱨᱮᱱᱟᱜ ᱫᱚᱥᱟᱨ ᱥᱤᱸᱜᱮ ᱢᱟᱦᱟ ᱨᱮ ᱟᱭᱳ ᱥᱟᱨᱦᱟᱣ ᱫᱤᱱ ᱠᱚ ᱢᱟᱱᱟᱣ ᱤᱫᱤᱭᱮᱫ ᱠᱟᱱᱟ᱾ ᱟᱭᱳ ᱥᱟᱨᱦᱟᱣ ᱫᱟᱨᱟᱢ ᱞᱟᱹᱜᱤᱫ ᱛᱮ ᱡᱤᱭᱚᱱ ᱵᱷᱳᱨ ᱜᱮ ᱟᱹᱰᱤ ᱠᱚᱢ ᱚᱠᱛᱚ᱾ ᱵᱤᱥᱥᱚ ᱨᱮᱱᱟᱜ ᱵᱷᱮᱜᱟᱨ ᱵᱷᱮᱜᱟᱨ ᱱᱤᱭᱚᱢ ᱛᱮ ᱟᱭᱳ ᱫᱤᱱ ᱠᱚ ᱢᱟᱱᱟᱣ ᱤᱫᱤᱭᱮᱫ ᱜᱮᱭᱟ᱾ ᱢᱮᱱᱠᱷᱟᱱ ᱢᱮ ᱪᱟᱸᱫᱳ ᱨᱮᱱᱟᱜ ᱫᱚᱥᱨᱟ ᱥᱤᱸᱜᱮ ᱢᱟᱦᱟ ᱜᱮ ᱟᱥᱚᱞ ᱟᱭᱳ ᱫᱤᱵᱚᱥ ᱫᱚᱠᱚ ᱢᱟᱱᱟᱣ ᱵᱟᱛᱟᱣᱮᱫ ᱠᱟᱱᱟ᱾ ᱢᱤᱢᱤᱫ ᱮᱞᱟᱠᱟ ᱨᱮᱫᱚ 29 ᱟᱜᱚᱥᱴ ᱠᱚ ᱢᱟᱱᱟᱣ ᱜᱮᱭᱟ᱾ ᱟᱢᱮᱨᱤᱠᱟ ᱨᱮᱫᱚ ᱮᱢᱚᱱ ᱵᱷᱟᱵᱽ ᱛᱮᱠᱚ ᱢᱟᱱᱟᱣᱟ, ᱡᱮᱢᱚᱱ ᱢᱤᱫᱴᱟᱝ ᱯᱚᱨᱚᱵᱽ ᱠᱟᱱ ᱜᱮᱪᱚ᱾ ᱱᱚᱣᱟ ᱱᱟᱜᱟᱢ ᱠᱟᱹᱦᱱᱤ ᱫᱚ ᱟᱹᱰᱤ ᱢᱟᱨᱮ ᱠᱷᱚᱱ ᱜᱮ ᱢᱟᱨᱮᱱᱟᱜ ᱠᱟᱱᱟ᱾ ᱵᱟᱦᱨᱮ ᱫᱤᱥᱚᱢ ᱤᱭᱩᱱᱟᱱ ᱨᱮᱫᱚ ᱯᱷᱟᱹᱜᱩᱱ ᱵᱚᱸᱜᱟ ᱫᱤᱱ ᱢᱤᱫᱴᱟᱝ ᱵᱚᱸᱜᱟ ᱴᱷᱮᱱ ᱠᱷᱚᱱ ᱞᱟᱲᱟ ᱫᱩᱜᱩᱜ ᱞᱮᱠᱟᱛᱮ ᱱᱚᱣᱟ ᱫᱤᱱ ᱠᱚ ᱢᱟᱱᱟᱣᱮᱫ ᱛᱟᱦᱮᱸᱫ᱾ 16ᱥᱚ ᱥᱚᱛᱟᱵᱫᱤ ᱨᱮ ᱤᱝᱞᱚᱱᱰ ᱨᱮᱱ ᱦᱚᱲ ᱡᱤᱥᱩ ᱢᱚᱥᱤᱦᱟ ᱟᱡ ᱟᱭᱳ ᱢᱟᱫᱟᱨ ᱢᱮᱨᱤ ᱥᱟᱨᱦᱟᱣ ᱞᱟᱹᱜᱤᱫ ᱛᱮ ᱯᱚᱨᱚᱵᱽ ᱞᱮᱠᱟ ᱢᱟᱱᱟᱣ ᱠᱚ ᱮᱛᱚᱦᱚᱵ ᱟᱠᱟᱫᱟ᱾ ᱢᱟᱱᱟᱣ ᱨᱮᱱᱟᱜ ᱢᱟᱨᱟᱝ ᱡᱚᱥ ᱫᱚ ᱥᱟᱱᱟᱢ ᱟᱭᱳ ᱠᱚ ᱥᱟᱨᱦᱟᱣ ᱮᱢᱚᱜ ᱟᱨ ᱢᱤᱫ ᱥᱤᱥᱩ ᱜᱤᱫᱽᱨᱟᱹ ᱦᱟᱨᱟ ᱨᱟᱠᱟᱵ ᱨᱮ ᱩᱱᱤᱭᱟᱜ ᱞᱮᱠ ᱠᱟᱹᱢᱤ ᱨᱮ ᱡᱚᱦᱟᱨ ᱮᱢᱚᱜ ᱜᱮ ᱟᱨ ᱥᱟᱨᱦᱟᱣ ᱮᱢᱚᱜ ᱜᱮ᱾ ᱱᱚᱣᱟ ᱟᱭᱳ ᱫᱤᱥᱚᱢ ᱫᱤᱵᱚᱥ ᱢᱟᱱᱟᱣ ᱞᱟᱹᱜᱤᱫ ᱛᱮ ᱟᱢᱮᱨᱤᱠᱟ ᱨᱮᱱ ᱢᱟᱨᱮᱱ ᱢᱚᱱᱛᱨᱤ ᱣᱩᱰᱨᱳ ᱩᱭᱤᱞᱥᱚᱱ ᱫᱚ 8ᱭ ᱢᱮ 1914 ᱦᱤᱞᱳᱜ ᱢᱟᱱᱟᱣ ᱨᱮᱱᱟᱜ ᱫᱤᱱ ᱴᱷᱟᱲᱚ ᱠᱟᱛᱮ ᱟᱹᱰᱤ ᱠᱟᱡᱟᱠ ᱛᱮ ᱟᱭᱳ ᱦᱚᱲ ᱠᱚ ᱥᱚᱢᱢᱟᱱ ᱮᱢᱚᱜ ᱨᱮᱱᱟᱜ ᱪᱷᱩᱴᱤ ᱫᱤᱱᱮ ᱜᱷᱳᱥᱚᱱᱟ ᱦᱚᱪᱚ ᱟᱠᱟᱫᱟ᱾ ᱩᱱᱤ ᱫᱚ ᱱᱚᱝᱠᱟᱭ ᱵᱩᱡᱽ ᱡᱚᱝ ᱛᱟᱦᱮᱸᱫ, ᱟᱭᱳ ᱥᱟᱨᱦᱟᱣ ᱟᱨ ᱥᱟᱨᱦᱟᱣ ᱥᱟᱞᱟᱜ ᱠᱮᱴᱮᱡ ᱫᱟᱲᱮ ᱫᱚᱦᱚ ᱨᱤᱦᱤᱴ ᱦᱩᱭᱩᱜ ᱢᱟ ᱟᱨ ᱟᱭᱳ ᱵᱟᱵᱚᱫ ᱡᱟᱦᱟᱱ ᱮᱴᱠᱮᱴᱚᱬᱮ ᱴᱮᱠᱟᱣ ᱫᱟᱨᱟᱢᱚᱜ ᱢᱟ᱾ ᱚᱱᱟᱛᱮ ᱯᱨᱚᱛᱛᱮᱠ ᱵᱚᱪᱷᱚᱨ ᱜᱮ ᱤᱝᱨᱮᱡᱤ ᱢᱮ ᱪᱟᱸᱫᱳ ᱨᱮᱱᱟᱜ ᱫᱚᱥᱨᱟ ᱥᱤᱸᱜᱮ ᱢᱟᱦᱟ ᱜᱮ ᱢᱟᱫᱟᱨᱥ ᱰᱮ ᱢᱮᱱᱛᱮ ᱠᱚ ᱢᱟᱱᱟᱣᱮᱫ ᱠᱟᱱᱟ᱾ ᱢᱟ ᱮᱱᱠᱷᱟᱱ ᱵᱚᱭᱦᱟ, ᱟᱫᱚ ᱟᱭᱳᱣᱟᱜ ᱵᱟᱵᱚᱫ ᱛᱮ ᱡᱟᱦᱟᱸᱧ ᱛᱷᱩᱛᱤ ᱠᱮᱫᱟ, ᱥᱟᱱᱟᱢ ᱠᱚᱵᱮᱱ ᱟᱸᱡᱚᱢ ᱠᱮᱫ ᱛᱟᱵᱚᱱᱟ᱾ ᱢᱟ ᱮᱱᱠᱷᱟᱱ ᱟᱫᱚ ᱥᱟᱱᱟᱢ ᱠᱚᱜᱮ ᱢᱟᱨᱟᱝ ᱠᱚᱫᱚ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢ ᱮᱢ ᱠᱟᱛᱮ ᱜᱮ ᱛᱮᱦᱮᱧᱟᱜ ᱱᱚᱣᱟ ᱛᱷᱩᱛᱤ ᱫᱚ ᱱᱚᱰᱮ ᱜᱤᱧ ᱢᱩᱪᱟᱹᱫ ᱦᱟᱛᱟᱲᱮᱫ ᱛᱟᱵᱚᱱᱟ᱾ ᱱᱟᱯᱟᱭ ᱟᱨ ᱨᱟᱹᱥᱠᱟᱹ ᱨᱮ ᱛᱟᱦᱮᱱ ᱛᱟᱵᱚᱱ᱾